ᱭᱟ, ᱞᱮᱯᱟ, ᱚᱠᱟᱢ ᱪᱟᱞᱟᱜ ᱠᱟᱱᱟ? ᱭᱟ, ᱚᱠᱟᱛᱤᱧ ᱥᱮᱱᱚᱜ ᱠᱟᱱᱟ? ᱦᱳᱭ᱾ ᱤᱧᱟᱹᱜ ᱫᱩᱠ ᱪᱮᱫ ᱤᱧ ᱞᱟᱹᱭᱟᱢᱟ, ᱵᱩᱡᱷᱟᱹᱣ ᱠᱮᱜᱼᱟᱢ? ᱪᱮᱫ ᱮᱢ ᱫᱩᱠᱩᱜ ᱠᱟᱱᱟ? ᱰᱟᱺᱜᱩᱣᱟᱹ ᱠᱚ ᱦᱚᱲᱮᱢ ᱫᱩᱠᱩᱜ ᱠᱟᱱ ᱫᱚ᱾ ᱭᱟ, ᱠᱩᱲᱤ ᱯᱟᱱᱛᱮᱧ ᱥᱮᱱᱚᱜ ᱠᱟᱱᱟ᱾ ᱠᱩᱲᱤ? ᱦᱳᱭ᱾ ᱢᱟ, ᱤᱧ ᱵᱟᱢ ᱠᱩᱞᱤᱭᱤᱧ ᱠᱟᱱᱟ? ᱪᱮᱫ ᱠᱩᱲᱤ ᱟᱢ ᱴᱷᱮᱡ ᱦᱮᱱᱟᱜ ᱠᱚ? ᱟᱫᱚ ᱢᱮᱱᱟᱜ ᱠᱚ ᱵᱟᱠᱷᱟᱱ ᱫᱚ᱾ ᱪᱮᱞᱮ, ᱵᱮᱯᱟᱨᱮᱫ ᱠᱚᱣᱟ ᱯᱟᱞᱮ? ᱵᱮᱯᱟᱨ ᱫᱚ ᱵᱟᱝᱟ᱾ ᱟᱫᱚ? ᱩᱰᱤ ᱥᱮᱫᱟᱭ ᱠᱷᱚᱱ ᱧᱮᱞ ᱪᱤᱭᱟᱹ ᱟᱠᱟᱫᱮᱭᱟᱹᱧ ᱯᱨᱟ᱾ ᱥᱟᱹᱨᱤᱢ ᱞᱟᱹᱭᱮᱜᱼᱟ? ᱟᱫᱚ? ᱤᱧ ᱥᱟᱞᱟᱜ ᱡᱚᱲᱚᱜᱼᱟᱭ? ᱯᱩᱨᱟᱹ ᱯᱷᱤᱴ ᱩᱛᱟᱹᱨᱚᱜᱼᱟᱭ᱾ ᱦᱮᱸ, ᱪᱤᱞᱤ ᱟᱢ ᱨᱮ ᱥᱟᱹᱜᱟᱹᱭ ᱪᱮᱫ ᱪᱤᱞᱤ ᱦᱩᱭᱩᱜ ᱛᱟᱢᱟ? ᱥᱟᱸᱜᱟᱛ ᱠᱩᱲᱤ᱾ ᱮ ᱵᱟᱯ ᱨᱮ, ᱥᱟᱸᱜᱟᱛ ᱠᱩᱲᱤ ᱜᱮ, ᱟᱢ ᱯᱩᱨᱟᱹ ᱥᱟᱸᱜᱟᱛ ᱠᱷᱟᱱ ᱠᱩᱲᱤ᱾ ᱤᱧ ᱦᱚᱸ ᱥᱟᱸᱜᱟᱛ᱾ ᱟᱢ ᱦᱚᱸ ᱥᱟᱸᱜᱟᱛ᱾ ᱦᱮᱸ᱾ ᱦᱚᱸ᱾ ᱤᱥ, ᱟᱹᱰᱤ ᱵᱮᱥ ᱠᱟᱛᱷᱟᱢ ᱞᱟᱹᱭ ᱠᱮᱜᱼᱟ᱾ ᱦᱳᱭ, ᱯᱩᱨᱟᱹ᱾ ᱦᱮᱸ, ᱭᱟ, ᱛᱮᱦᱮᱧ ᱜᱮᱞᱟᱝ ᱧᱮᱯᱮᱞᱟ ᱵᱟᱠᱷᱟᱡ᱾ ᱜᱟᱱᱚᱜ ᱜᱮᱭᱟ᱾ ᱦᱮᱸ? ᱚᱲᱟᱜ ᱨᱮᱜᱮ ᱢᱮᱱᱟᱭᱟ᱾ ᱢᱮᱱᱟᱭᱟ ᱥᱮ? ᱦᱚᱸ, ᱚᱲᱟᱜ ᱨᱮᱜᱮ᱾ ᱛᱤᱱᱟᱹᱜ ᱥᱟᱺᱜᱤᱧ ᱱᱚᱰᱮ ᱠᱷᱚᱡ ᱟᱹᱛᱩ ᱛᱟᱠᱚ? ᱱᱚᱰᱮ ᱠᱷᱚᱡᱟᱜ ᱚᱸᱰᱮ ᱧᱮᱞᱚᱜ ᱠᱟᱱ ᱫᱚ ᱚᱱᱟ ᱴᱮᱠᱚᱡ, ᱚᱱᱟ ᱦᱟᱱᱟ ᱥᱟᱦᱟ᱾ ᱚᱦᱚ, ᱦᱟᱱᱟ ᱟᱹᱛᱩ ᱨᱤᱱᱤᱡ ᱵᱟ? ᱦᱳᱭ, ᱦᱟᱱᱟ ᱟᱹᱛᱩ ᱨᱤᱱᱤᱡ᱾ ᱚᱱᱟ ᱟᱹᱛᱩ ᱨᱮᱦᱚᱸ ᱥᱟᱸᱜᱟᱛ ᱠᱩᱲᱤ ᱢᱮᱱᱟᱜ ᱠᱚ ᱛᱟᱢᱟ? ᱥᱟᱸᱜᱟᱛ ᱠᱩᱲᱤ ᱢᱮᱱᱟᱜ ᱠᱚᱣᱟ ᱪᱮ᱾ ᱭᱟ, ᱥᱮᱱ ᱩᱛᱟᱹᱨᱚᱜ ᱟᱞᱟᱝ ᱛᱚᱵᱮ᱾ ᱴᱷᱤᱠ ᱜᱮᱭᱟ᱾ ᱤᱧ ᱢᱟᱧ ᱥᱮᱱᱚᱜ ᱠᱟᱱ ᱛᱟᱦᱮᱸᱜᱼᱟ ᱠᱩᱲᱤ ᱯᱟᱸᱡᱟ ᱜᱮ᱾ ᱟᱪᱪᱷᱟ᱾ ᱪᱚᱞᱚ ᱛᱚᱵᱮ, ᱦᱟᱱᱟ ᱦᱚᱨ ᱛᱮᱞᱟᱝ ᱥᱮᱱᱚᱜᱼᱟ᱾ ᱱᱚᱜᱼᱚ ᱱᱚᱝᱠᱟᱛᱮ ᱟᱹᱪᱩᱨᱚᱜ ᱟᱞᱟᱝ᱾ ᱪᱚᱞᱚ᱾ ᱫᱮᱞᱟ᱾ ᱪᱚᱞᱚ ᱥᱟᱸᱜᱟᱛ, ᱚᱠᱟᱛᱮ? ᱚᱠᱟᱛᱮ ᱟᱫᱚᱧ ᱪᱟᱞᱟᱜᱼᱟ? ᱱᱚᱜᱼᱚᱭ ᱵᱟᱹᱞᱴᱤᱱ ᱧᱮᱞᱚᱜ ᱛᱤᱧᱟ, ᱫᱟᱜ ᱟᱹᱜᱩᱧ ᱪᱟᱞᱟᱜ ᱠᱟᱱᱟ᱾ ᱟᱪᱪᱷᱟ, ᱟᱫᱚ ᱤᱧᱤᱧ ᱢᱮᱱᱮᱫᱼᱟ, ᱦᱟᱯᱮ ᱛᱤᱧ ᱦᱤᱨᱤ ᱟᱹᱜᱩ ᱧᱚᱜᱟ ᱥᱟᱸᱜᱟᱛ ᱠᱩᱲᱤ᱾ ᱚ, ᱦᱤᱨᱤ? ᱦᱳᱭ, ᱦᱳᱭ, ᱦᱳᱭ᱾ ᱛᱮᱦᱮᱧ ᱜᱮᱢ ᱩᱭᱦᱟᱹᱨ ᱠᱮᱫᱟ? ᱛᱮᱦᱮᱧ ᱯᱟᱨᱟ ᱟᱹᱰᱤ ᱫᱤᱱ ᱠᱷᱚᱡᱟᱜ ᱟᱫᱚ᱾ ᱟᱪᱪᱷᱟ, ᱪᱮᱫ ᱠᱟᱛᱷᱟ? ᱞᱟᱹᱭ ᱢᱮ, ᱞᱟᱹᱭ ᱢᱮ᱾ ᱠᱟᱛᱷᱟ ᱫᱚ ᱟᱹᱰᱤ ᱱᱟᱯᱟᱭ ᱠᱷᱚᱵᱚᱨᱤᱧ ᱟᱹᱜᱩ ᱟᱠᱟᱫᱼᱟ᱾ ᱱᱟᱯᱟᱭ ᱠᱷᱚᱵᱚᱨ? ᱦᱳᱭ᱾ ᱪᱮᱫ ᱱᱟᱯᱟᱭ? ᱟᱢ ᱵᱟᱠᱷᱨᱟ ᱡᱩᱨᱤ ᱜᱟᱛᱮ ᱢᱤᱫᱴᱟᱝ ᱧᱟᱢ ᱟᱠᱟᱫ ᱫᱮᱭᱟ᱾ ᱦᱳᱭ᱾ ᱡᱩᱨᱤ ᱜᱟᱛᱮ? ᱟᱫᱚ ᱡᱩᱨᱤ ᱜᱟᱛᱮ ᱩᱛᱟᱹᱨ᱾ ᱤᱧ ᱵᱟᱠᱷᱨᱟ? ᱯᱩᱨᱟᱹ ᱟᱢ ᱵᱟᱠᱷᱨᱟ ᱜᱮ᱾ ᱩᱠᱩᱨᱤᱡ ᱮ? ᱤᱧ ᱜᱮ, ᱤᱧ ᱜᱮ᱾ ᱟᱹᱞᱤᱧ ᱠᱟᱹᱴᱤᱡ ᱞᱤᱧ ᱨᱚᱯᱚᱲ ᱧᱚᱜᱚᱜ ᱠᱟᱱᱟ, ᱟᱢ ᱚᱱᱛᱮ ᱨᱮ ᱛᱟᱺᱜᱤ ᱦᱟᱛᱟᱲ ᱤᱧ ᱛᱟᱞᱟᱝ ᱢᱮ᱾ ᱚᱱᱛᱮ ᱨᱮ ᱢᱮᱱᱟᱹᱧᱟ, ᱦᱮᱸ? ᱦᱮᱸ, ᱦᱮᱸ᱾ ᱴᱷᱤᱠ ᱜᱮᱭᱟ᱾ ᱩᱱᱤ ᱡᱩᱨᱤ ᱜᱟᱛᱮ ᱫᱚ ᱤᱧ ᱜᱮ᱾ ᱚᱱᱟ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱟᱹᱰᱤ ᱫᱤᱱ ᱦᱩᱭᱱᱟ, ᱟᱹᱰᱤ ᱫᱤᱱ ᱦᱩᱭᱱᱟ ᱵᱟᱹᱦᱩᱧ ᱯᱟᱸᱡᱟᱭᱮᱫ ᱠᱚᱣᱟ, ᱵᱟᱹᱧ ᱧᱟᱢᱮᱫ ᱠᱚᱣᱟ᱾ ᱱᱩᱜᱼᱩ ᱱᱩᱭ ᱫᱚ ᱞᱟᱹᱭᱟᱫᱤᱧᱟᱭ ᱟᱢᱟᱜ ᱠᱟᱛᱷᱟ, ᱟᱨ ᱢᱟ ᱠᱷᱟᱹᱞᱤᱧ ᱠᱷᱮᱧᱪᱮᱨ ᱦᱮᱡ ᱮᱱᱟ᱾ ᱥᱟᱹᱨᱤ ᱥᱮ? ᱥᱟᱹᱜᱟᱹᱭ ᱛᱮᱫᱚ ᱥᱟᱸᱜᱟᱛᱮᱢ ᱦᱩᱭᱩᱜᱼᱟ, ᱵᱩᱡᱷᱟᱹᱣ? ᱦᱮᱸ, ᱦᱮᱸ᱾ ᱟᱫᱚ ᱟᱹᱰᱤ ᱜᱟᱱ ᱨᱚᱯᱚᱲ ᱢᱮᱱᱟᱜᱼᱟ, ᱡᱷᱚᱛᱚᱱᱟᱜ ᱠᱟᱛᱷᱟᱧ ᱞᱟᱹᱭᱟᱢᱟ᱾ ᱪᱮᱫ ᱮᱢ ᱞᱟᱹᱭᱮᱫᱼᱟ? ᱟᱢ ᱟᱸᱡᱚᱢ ᱛᱤᱧᱟ ᱥᱮ ᱵᱟᱝ? ᱱᱤᱛᱚᱜ ᱫᱚ ᱵᱟᱝᱟ, ᱥᱤᱸᱜᱟᱹᱲ ᱵᱮᱲᱟ᱾ ᱥᱤᱸᱜᱟᱹᱲ ᱵᱮᱲᱟ? ᱦᱳᱭ᱾ ᱥᱤᱸᱜᱟᱹᱲ ᱵᱮᱲᱟ ᱤᱧ ᱢᱟ ᱟᱸᱫᱷᱟᱨ ᱠᱟᱬᱟ ᱨᱩᱣᱟᱹ ᱛᱤᱧ, ᱟᱨᱦᱚᱸ ᱵᱟᱝ ᱜᱟᱱᱚᱜᱼᱟ᱾ ᱜᱟᱯᱟ ᱥᱮᱛᱟᱜ ᱤᱧ ᱞᱟᱹᱭᱟ᱾ ᱟᱪᱪᱷᱟ, ᱜᱟᱯᱟ ᱥᱮᱛᱟᱜ, ᱜᱟᱯᱟ ᱥᱮᱛᱟᱜ᱾ ᱜᱟᱯᱟ ᱥᱮᱛᱟᱜ? ᱦᱳᱭ᱾ ᱵᱟᱝᱟ᱾ ᱟᱫᱚ ᱜᱟᱯᱟ ᱫᱚ ᱛᱤᱱ ᱨᱮ? ᱜᱟᱯᱟ ᱥᱤᱸᱜᱟᱹᱲ ᱵᱮᱲᱟ᱾ ᱟᱨᱦᱚᱸ ᱥᱤᱸᱜᱟᱹᱲ ᱵᱮᱲᱟ ᱜᱮ ᱞᱟᱹᱭᱮᱫ ᱫᱚ᱾ ᱥᱤᱸᱜᱟᱹᱲ ᱵᱮᱲᱟ ᱵᱚᱲᱚ ᱢᱩᱥᱠᱤᱞ᱾ ᱜᱟᱯᱟ ᱦᱚᱸ ᱠᱮᱱᱥᱮᱞ᱾ ᱢᱮᱭᱟᱝ ᱥᱮᱛᱟᱜ, ᱢᱮᱭᱟᱝ ᱥᱮᱛᱟᱜ᱾ ᱢᱮᱭᱟᱝ ᱥᱮᱛᱟᱜ ᱫᱚ ᱵᱟᱝᱟ᱾ ᱟᱫᱚ? ᱢᱮᱭᱟᱝ ᱥᱤᱸᱜᱟᱹᱲ ᱵᱮᱲᱟ᱾ ᱢᱮᱭᱟᱝ ᱦᱚᱸ ᱥᱤᱸᱜᱟᱹᱲ ᱵᱮᱲᱟ᱾ ᱥᱤᱸᱜᱟᱹᱲ ᱵᱮᱲᱟ ᱠᱟᱛᱷᱟ ᱜᱮ ᱞᱟᱹᱭᱮᱜᱼᱟ᱾ ᱱᱚᱣᱟ ᱯᱟᱹᱪᱷᱞᱟᱹ ᱨᱮ ᱠᱟᱹᱦᱱᱤ ᱢᱮᱱᱟᱜᱼᱟ ᱯᱟᱞᱮ᱾ ᱥᱤᱸᱜᱟᱹᱲ ᱵᱮᱲᱟ ᱜᱮ ᱵᱟᱝ? ᱦᱳᱭ᱾ ᱟᱪᱪᱷᱟ, ᱴᱷᱤᱠ ᱜᱮᱭᱟ᱾ ᱛᱤᱠᱤᱱ ᱵᱮᱲᱟ ᱵᱟᱝ ᱜᱟᱱᱚᱜᱼᱟ? ᱛᱤᱠᱤᱱ ᱵᱮᱲᱟ ᱫᱚ ᱵᱟᱝᱟ, ᱟᱹᱰᱤ ᱜᱟᱱ ᱠᱟᱹᱢᱤ ᱛᱟᱦᱮᱸ ᱠᱚᱜ ᱛᱤᱧᱟ ᱥᱮ᱾ ᱛᱟᱨᱟᱥᱤᱧ ᱦᱚᱸ ᱵᱟᱝ ᱜᱟᱱᱚᱜᱼᱟ? ᱛᱟᱨᱟᱥᱤᱧ ᱦᱚᱸ ᱵᱟᱝᱟ᱾ ᱚᱸᱰᱮ ᱥᱤᱢ ᱨᱟᱜ ᱡᱚᱠᱷᱚᱱ ᱦᱚᱸ ᱵᱟᱝ ᱜᱟᱱᱚᱜᱼᱟ? ᱵᱟᱝᱟ, ᱥᱤᱸᱜᱟᱹᱲ ᱵᱮᱲᱟ ᱜᱮ᱾ ᱥᱤᱸᱜᱟᱹᱲ ᱵᱮᱲᱟ ᱜᱮ ᱵᱟᱝ? ᱛᱟᱞᱟ ᱧᱤᱫᱟᱹ? ᱛᱟᱞᱟ ᱧᱤᱫᱟᱹ ᱦᱚᱸ ᱵᱟᱝ ᱜᱟᱱᱚᱜᱼᱟ᱾ ᱥᱤᱸᱜᱟᱹᱲ ᱵᱮᱲᱟ ᱜᱮ᱾ ᱴᱷᱤᱠ ᱜᱮᱭᱟ ᱛᱚ᱾ ᱴᱷᱤᱠ ᱜᱮᱭᱟ ᱛᱚᱵᱮ᱾ ᱟᱪᱪᱷᱟ, ᱴᱷᱤᱠ ᱜᱮᱭᱟ ᱛᱚᱵᱮ, ᱤᱧ ᱦᱚᱸ ᱚᱱᱛᱮ ᱜᱤᱧ ᱪᱟᱞᱟᱜ ᱠᱟᱱᱟ᱾ ᱦᱳᱭ ᱛᱚᱵᱮ ᱢᱟ᱾ ᱠᱩᱲᱤ ᱫᱚ ᱮᱠ ᱱᱚᱢᱵᱚᱨ ᱠᱩᱲᱤ, ᱠᱩᱥᱤ ᱩᱛᱟᱹᱨ ᱠᱟᱣᱫᱤᱭᱟᱹᱧ᱾ ᱢᱮᱱᱠᱷᱟᱱ ᱥᱤᱸᱜᱟᱹᱲ ᱵᱮᱲᱟᱭ ᱞᱟᱹᱭ ᱠᱮᱫ ᱠᱷᱟᱱ ᱢᱟ ᱮᱴᱠᱮᱴᱚᱬᱮ ᱜᱤᱧ ᱵᱩᱡᱷᱟᱹᱣᱮᱫᱼᱟ᱾ ᱪᱮᱫ ᱱᱚᱣᱟ ᱯᱟᱹᱪᱷᱞᱟᱹ ᱨᱮ ᱢᱮᱱᱟᱜᱼᱟ? ᱛᱮᱦᱮᱧ ᱵᱷᱟᱹᱜᱤ ᱴᱷᱤᱠᱤᱧ ᱧᱮᱞᱮᱭᱟ᱾ ᱟᱨᱦᱚᱸ ᱮᱴᱠᱮᱴᱚᱬᱮᱧ ᱵᱩᱡᱷᱟᱹᱣᱮᱫᱼᱟ, ᱢᱚᱪᱟ ᱢᱟᱭ ᱮᱥᱮᱫ ᱠᱟᱜᱼᱟᱭ᱾ ᱧᱮᱞ ᱛᱮᱫᱚ ᱪᱚᱨᱚᱠ ᱜᱮ ᱧᱮᱞᱚᱜ ᱠᱟᱱᱟᱭ, ᱢᱟᱥᱠ ᱮ ᱦᱚᱨᱚᱜ ᱠᱟᱜᱼᱟᱭ᱾ ᱢᱟᱥᱠ ᱢᱟ ᱱᱮᱛᱟᱨ ᱢᱟ ᱵᱟᱠᱚ ᱦᱚᱨᱚᱜᱮᱜᱼᱟ, ᱠᱚᱨᱳᱱᱟ ᱢᱟᱭ ᱫᱟᱹᱲ ᱠᱟᱜᱼᱟᱭ ᱪᱟᱭᱱᱟ ᱫᱤᱥᱚᱢ ᱛᱮ᱾ ᱵᱟᱲᱟᱭ ᱦᱩᱭᱟᱹᱧᱟ ᱪᱮᱫᱟᱜ ᱢᱟᱥᱠ ᱦᱚᱨᱚᱜ ᱠᱟᱛᱮ ᱮ ᱫᱟᱬᱟ ᱵᱟᱲᱟᱭᱮᱜᱼᱟ᱾ ᱴᱷᱤᱠ ᱜᱮᱭᱟ, ᱴᱷᱤᱠ ᱜᱮᱭᱟ᱾ ᱚᱠᱟᱭᱮᱱᱟᱭ ᱭᱟ ᱩᱱᱤ ᱠᱚᱲᱟ ᱛᱟᱹᱞᱤᱧ ᱫᱚ? ᱦᱟᱯᱮ ᱥᱮᱧ ᱧᱮᱞ ᱞᱮᱜᱮ᱾ ᱭᱟ, ᱚᱠᱟᱨᱮ ᱧᱮᱯᱮᱞᱚᱜ ᱮ ᱞᱟᱹᱭ ᱞᱮᱜᱼᱟᱭ? ᱱᱚᱰᱮ ᱜᱮ ᱢᱮᱱ ᱞᱮᱜᱼᱟᱭ᱾ ᱱᱚᱰᱮ ᱜᱮ? ᱱᱚᱰᱮ ᱜᱮ᱾ ᱚᱱᱟ ᱠᱚᱞ ᱵᱩᱴᱟᱹ ᱴᱷᱮᱱ? ᱯᱩᱨᱟᱹ ᱱᱚᱰᱮ ᱜᱮ ᱢᱮᱛᱟᱫᱤᱧᱟ᱾ ᱦᱮᱸ? ᱦᱳᱭ᱾ ᱤᱥ, ᱭᱟ, ᱦᱤᱡᱩᱜ ᱟᱭ ᱥᱮ ᱵᱟᱝᱟ? ᱦᱤᱡᱩᱜᱼᱟ ᱱᱤᱦᱟᱹᱛᱤ᱾ ᱦᱤᱡᱩᱜ ᱟᱭ ᱛᱚ? ᱞᱟᱹᱭ ᱟᱠᱟᱫ ᱢᱟᱱᱮ ᱦᱤᱡᱩᱜᱼᱟ᱾ ᱟᱹᱰᱤ ᱠᱟᱛᱷᱟ ᱵᱟᱭ ᱠᱟᱹᱴᱤᱭᱟ ᱩᱱᱤ᱾ ᱦᱳᱭ, ᱦᱳᱭ, ᱦᱳᱭ᱾ ᱦᱳᱭ᱾ ᱤᱧ ᱢᱟ ᱛᱤᱥ ᱨᱮᱦᱚᱸ ᱵᱟᱹᱧ ᱦᱮᱡ ᱟᱠᱟᱱᱟ ᱱᱚᱛᱮ ᱢᱟ, ᱵᱩᱡᱷᱟᱹᱣ᱾ ᱱᱚᱰᱮ ᱠᱚᱞ ᱵᱩᱴᱟᱹ ᱢᱮᱱᱟᱜᱼᱟ ᱢᱮᱱᱛᱮ ᱦᱚᱸ ᱵᱟᱹᱧ ᱵᱟᱲᱟᱭᱟ, ᱵᱩᱡᱷᱟᱹᱣ᱾ ᱟᱪᱪᱷᱟ᱾ ᱟᱨ ᱠᱟᱹᱡ ᱞᱟᱝ ᱛᱟᱺᱜᱤᱭᱮᱭᱟ, ᱦᱮᱸ? ᱦᱳᱭ, ᱦᱳᱭ᱾ ᱦᱳᱭ᱾ ᱟᱨ ᱢᱤᱫ ᱱᱚᱰᱮ ᱞᱟᱝ ᱛᱟᱺᱜᱤᱭᱮᱭᱟ, ᱦᱳᱭ᱾ ᱵᱮᱲᱟ ᱧᱮᱯᱮᱞᱚᱜ ᱮ ᱞᱟᱹᱭ ᱠᱟᱜᱼᱟᱭ, ᱢᱮᱱ ᱫᱚ ᱦᱟᱸᱜ ᱨᱚᱯᱚᱲ ᱜᱮᱭᱟᱭ ᱵᱷᱟᱹᱜᱤ ᱧᱚᱜ᱾ ᱯᱩᱨᱟᱹ ᱵᱮᱥ ᱞᱮᱠᱟ ᱨᱚᱯᱚᱲ᱾ ᱨᱚᱯᱚᱲᱟᱭ᱾ ᱯᱩᱨᱟᱹ ᱜᱟᱱᱚᱜᱼᱟ ᱵᱷᱟᱹᱜᱤ ᱧᱚᱜ᱾ ᱭᱟ, ᱱᱩᱭ ᱫᱚ ᱚᱠᱚᱭᱟ? ᱭᱟ, ᱥᱟᱸᱜᱟᱛ ᱜᱮ, ᱥᱟᱸᱜᱟᱛ ᱜᱮ᱾ ᱚ, ᱥᱟᱸᱜᱟᱛ ᱜᱮ᱾ ᱥᱟᱸᱜᱟᱛ᱾ ᱪᱮᱫ ᱥᱟᱸᱜᱟᱛ? ᱞᱟᱹᱭ ᱵᱤᱱ᱾ ᱥᱮᱴᱮᱨ ᱮᱱᱟᱢ ᱵᱟ? ᱟᱨ ᱵᱟᱭ ᱪᱮᱛᱟ᱾ ᱟᱹᱞᱤᱧ ᱞᱤᱧ ᱵᱷᱟᱹᱵᱤᱭᱮᱫ ᱛᱟᱦᱮᱸᱜᱼᱟ, ᱵᱩᱡᱷᱟᱹᱣ᱾ ᱦᱮᱸ᱾ ᱟᱢ ᱫᱚ ᱵᱟᱢ ᱦᱤᱡᱩᱜᱼᱟ᱾ ᱦᱮᱡ ᱮᱱᱟᱹᱧ᱾ ᱦᱮᱡ ᱩᱛᱟᱹᱨ ᱮᱱᱟᱢ ᱥᱮ? ᱦᱳᱭ᱾ ᱱᱟᱯᱟᱭ ᱟᱠᱟᱱᱟ, ᱱᱟᱯᱟᱭ ᱟᱠᱟᱱᱟ᱾ ᱵᱩᱡᱷᱟᱹᱣ, ᱥᱟᱸᱜᱟᱛ᱾ ᱪᱮᱫ? ᱥᱤᱸᱜᱟᱹᱲ ᱵᱮᱲᱟ ᱧᱮᱯᱮᱞᱚᱜ ᱮᱢ ᱞᱟᱹᱭ ᱠᱮᱜᱼᱟ? ᱦᱳᱭ᱾ ᱦᱮᱸ, ᱦᱳᱭ᱾ ᱥᱮᱴᱮᱨ ᱩᱛᱟᱹᱨ ᱮᱱᱟᱞᱤᱧ᱾ ᱦᱳᱭ᱾ ᱟᱫᱚ ᱠᱟᱹᱴᱤᱡ ᱱᱚᱣᱟ ᱢᱟᱥᱠ ᱛᱚ ᱨᱟᱲᱟᱭ ᱢᱮ᱾ ᱢᱟᱥᱠ? ᱦᱳᱭ᱾ ᱵᱟᱝᱟ, ᱵᱟᱝᱟ, ᱱᱚᱣᱟ ᱫᱚ ᱵᱟᱝᱟ᱾ ᱵᱟᱹᱧ ᱨᱟᱲᱟ᱾ ᱱᱤᱛᱚᱜ ᱫᱚ ᱠᱚᱨᱳᱱᱟ ᱫᱚ ᱡᱟᱹᱯᱤᱫ ᱠᱟᱜᱼᱟᱭ᱾ ᱠᱚᱨᱳᱱᱟ ᱡᱟᱹᱯᱤᱫ ᱟᱠᱟᱫ? ᱨᱟᱲᱟ ᱠᱟᱜ ᱢᱮ ᱱᱤᱛᱚᱜ ᱫᱚ᱾ ᱡᱟᱹᱯᱤᱫ ᱠᱟᱜ ᱨᱮᱦᱚᱸ ᱤᱧ ᱫᱚ ᱵᱟᱹᱧ ᱨᱟᱲᱟᱭ ᱛᱤᱧᱟᱹ᱾ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱵᱚᱛᱚᱨ ᱜᱮᱢ ᱵᱩᱡᱷᱟᱹᱣᱮᱫᱼᱟ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱥᱟᱸᱜᱟᱛ, ᱦᱮᱸ᱾ ᱨᱚᱯᱚᱲᱟᱢ ᱛᱚ? ᱨᱚᱯᱚᱲ ᱫᱚᱧ ᱨᱚᱯᱚᱲᱟ᱾ ᱦᱮᱸ᱾ ᱢᱮᱱᱠᱷᱟᱱ ᱱᱤᱛᱚᱜ ᱟᱞᱮ ᱚᱲᱟᱜ ᱦᱚᱲ ᱟᱹᱣᱨᱤ ᱠᱚ ᱡᱟᱹᱯᱤᱫ ᱜᱮᱭᱟ᱾ ᱟᱹᱣᱨᱤ ᱠᱚ ᱡᱟᱹᱯᱤᱫᱟ ᱵᱟ? ᱟᱸᱡᱚᱢᱟᱠᱚ ᱦᱟᱸᱜ ᱨᱚᱯᱚᱲ᱾ ᱚᱦᱚ, ᱩᱱᱠᱩᱣᱟᱜ ᱜᱮ ᱨᱚᱲ ᱟᱸᱡᱚᱢᱚᱜ ᱠᱟᱱᱟ ᱵᱟ? ᱟᱨ ᱵᱟ ᱪᱮᱛᱟ᱾ ᱵᱟᱢ ᱚᱛᱟ ᱡᱟᱹᱯᱤᱫ ᱞᱮᱫ ᱠᱚᱣᱟ? ᱯᱟᱱᱛᱮᱧᱟ ᱠᱚ ᱦᱟᱸᱜ᱾ ᱦᱮᱸ? ᱯᱟᱱᱛᱮᱧᱟ ᱠᱚ ᱦᱟᱸᱜ᱾ ᱯᱟᱱᱛᱮ ᱢᱮᱭᱟ ᱠᱚ? ᱦᱮᱸ᱾ ᱟᱫᱚ ᱧᱮᱞ ᱢᱮ ᱥᱟᱸᱜᱟᱛ, ᱟᱢ ᱥᱤᱸᱜᱟᱹᱲ ᱵᱮᱲᱟᱢ ᱞᱟᱹᱭ ᱠᱮᱜᱼᱟ᱾ ᱦᱳᱭ᱾ ᱥᱤᱸᱜᱟᱹᱲ ᱵᱮᱲᱟ ᱟᱹᱞᱤᱧ ᱞᱤᱧ ᱦᱮᱡ ᱮᱱᱟ᱾ ᱟᱨᱦᱚᱸ ᱱᱤᱛᱮᱢ ᱞᱟᱹᱭᱮᱜᱼᱟ ᱚᱲᱟᱜ ᱦᱚᱲ ᱟᱹᱣᱨᱤ ᱠᱚ ᱡᱟᱹᱯᱤᱫᱟ᱾ ᱟᱫᱚ ᱪᱮᱫ, ᱛᱤᱱ ᱨᱮᱞᱤᱧ ᱦᱤᱡᱩᱜᱼᱟ ᱟᱫᱚ? ᱦᱮᱸ? ᱜᱟᱯᱟ ᱥᱤᱸᱜᱟᱹᱲ ᱵᱮᱲᱟ ᱦᱤᱡᱩᱜ ᱜᱟᱯᱟ? ᱦᱳᱭ᱾ ᱜᱟᱯᱟ ᱦᱚᱸ ᱥᱤᱸᱜᱟᱹᱲ ᱵᱮᱲᱟ? ᱦᱳᱭ᱾ ᱫᱩ, ᱱᱤᱛᱚᱜ ᱫᱚ ᱪᱟᱞᱟᱜ ᱵᱮᱱ ᱫᱩ᱾ ᱤᱧ ᱦᱚᱸ ᱚᱲᱟᱜ ᱥᱮᱱ ᱤᱧ ᱪᱟᱞᱟᱣ ᱞᱮᱱ ᱜᱮ᱾ ᱴᱷᱤᱠ ᱜᱮᱭᱟ ᱛᱚᱵᱮ᱾ No, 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 no. ᱮ ᱥᱟᱸᱜᱟᱛ, ᱮ ᱥᱟᱸᱜᱟᱛ᱾ ᱥᱟᱸᱜᱟᱛ᱾ ᱵᱮᱥ ᱞᱮᱠᱟ ᱛᱤᱸᱜᱩᱱ ᱢᱮᱥᱮ᱾ ᱥᱟᱸᱜᱟᱛ, ᱟᱢ ᱜᱮᱛᱚ? ᱦᱳᱭ ᱥᱟᱸᱜᱟᱛ, ᱤᱧ ᱜᱮ᱾ ᱥᱟᱸᱜᱟᱛ, ᱵᱟᱹᱧ ᱵᱟᱲᱟᱭᱟᱱ ᱛᱟᱦᱮᱸᱫ ᱟᱢ ᱫᱚ ᱠᱚᱲᱟ ᱠᱟᱱᱟᱢ ᱢᱮᱱᱛᱮ᱾ ᱠᱚᱲᱟ? ᱦᱮᱸ? ᱵᱟᱝᱟ ᱥᱟᱸᱜᱟᱛ, ᱤᱧ ᱫᱚ ᱠᱚᱲᱟ ᱫᱚᱧ ᱵᱟᱝ ᱠᱟᱱᱟ, ᱠᱩᱲᱤ᱾ ᱟᱫᱚ ᱱᱩᱱ ᱢᱚᱴᱟ ᱛᱮ ᱱᱤᱥᱩᱣᱟᱹ ᱛᱟᱢ ᱫᱚ᱾ ᱪᱮᱫ ᱪᱤᱠᱟᱹᱭᱟ ᱥᱟᱸᱜᱟᱛ? ᱦᱮᱸ᱾ ᱪᱟᱸᱫᱚ ᱵᱚᱸᱜᱟ ᱜᱮᱛᱚ ᱮᱢ ᱟᱠᱟᱫᱤᱧᱟ᱾ ᱪᱟᱸᱫᱚ ᱵᱚᱸᱜᱟ ᱜᱮ ᱱᱤᱥᱩᱣᱟᱹ ᱮᱢᱟᱜ ᱢᱮ᱾ ᱟᱨ ᱵᱟ ᱪᱮᱛᱟ? ᱯᱩᱨᱟᱹ ᱠᱚᱲᱟ, ᱯᱩᱨᱟᱹ ᱠᱚᱲᱟ ᱞᱮᱠᱟᱭ ᱮᱢᱟᱜ ᱢᱮᱭᱟ᱾ ᱟᱪᱪᱷᱟ, ᱟᱫᱚ ᱪᱮᱫ ᱤᱧ ᱪᱤᱠᱟᱹᱭᱟ ᱢᱟᱥᱮ? ᱟᱢ ᱢᱟ ᱱᱤᱥᱩᱣᱟᱹ ᱢᱮᱱᱟᱜ ᱛᱟᱢᱟ, ᱚᱱᱟ ᱠᱷᱟᱹᱛᱤᱨ ᱜᱮ ᱟᱢ ᱫᱚ ᱥᱤᱸᱜᱟᱹᱲ ᱵᱮᱲᱟ ᱧᱮᱯᱮᱞᱚᱜ ᱮᱢ ᱞᱟᱹᱭᱮᱫ ᱛᱟᱦᱮᱸᱫ᱾ ᱟᱨ ᱵᱟ ᱪᱮᱛᱟ, ᱚᱱᱟ ᱠᱷᱟᱹᱛᱤᱨ ᱢᱟᱥᱠ ᱠᱟᱛᱮᱧ ᱫᱟᱬᱟ ᱵᱟᱲᱟᱭᱮᱫ ᱛᱟᱦᱮᱸᱫ᱾ ᱫᱤᱱ ᱥᱟᱨᱟ ᱢᱟ ᱥᱮᱛᱟᱜ ᱟᱹᱭᱩᱵ ᱮᱢ ᱦᱚᱨᱚᱜᱮᱜᱼᱟ ᱵᱟ? ᱟᱫᱚ? ᱤᱧᱤᱧ ᱵᱷᱟᱹᱵᱤᱭᱮᱜᱼᱟ ᱠᱚᱨᱳᱱᱟ ᱵᱟᱹᱱᱩᱜᱼᱟ, ᱪᱮᱫᱟᱜ ᱮᱢ ᱞᱟᱜᱟᱣ ᱠᱟᱜ ᱠᱟᱱᱟ? ᱚᱱᱟ ᱠᱷᱟᱹᱛᱤᱨ ᱪᱟᱹᱨᱤᱛ ᱵᱟᱹᱠᱨᱤᱧ ᱦᱮᱡ ᱞᱮᱱᱟ, ᱥᱟᱹᱨᱤ ᱠᱟᱛᱷᱟ ᱛᱮᱦᱮᱧᱤᱧ ᱵᱟᱲᱟᱭ ᱠᱮᱜᱼᱟ᱾ ᱥᱤᱸᱜᱟᱹᱲ ᱵᱮᱲᱟ ᱯᱟᱹᱪᱷᱞᱟᱹ ᱨᱮ ᱪᱮᱫ ᱠᱟᱹᱦᱱᱤ ᱢᱮᱱᱟᱜᱼᱟ? ᱱᱚᱜᱼᱚ ᱱᱟ ᱠᱟᱹᱦᱱᱤ ᱜᱮ᱾ ᱱᱚᱜᱼᱚ ᱱᱚᱣᱟ ᱠᱟᱹᱦᱱᱤ ᱜᱮ ᱵᱟᱝ? ᱟᱢ ᱫᱚ ᱜᱤᱫᱽᱨᱟᱹ ᱠᱷᱚᱱ ᱜᱮ ᱥᱮ ᱱᱚᱝᱠᱟ? ᱜᱤᱫᱽᱨᱟᱹ ᱠᱷᱚᱱ ᱜᱮ᱾ ᱦᱮᱸ? ᱟᱨ ᱱᱚᱣᱟ ᱥᱮᱬᱟ ᱠᱟᱛᱮ ᱦᱚᱸ ᱥᱮ ᱢᱤᱫᱴᱟᱝ ᱠᱚᱲᱟ ᱦᱮᱡ ᱞᱮᱱᱟ ᱤᱧ ᱟᱪᱪᱷᱟ, ᱧᱮᱧᱮᱞ᱾ ᱟᱪᱪᱷᱟ᱾ ᱤᱱᱟᱹ ᱯᱚᱨᱮ ᱩᱱᱤ ᱦᱚᱸ ᱱᱤᱥᱩᱣᱟᱹ ᱧᱮᱞᱛᱮ ᱵᱟᱭ ᱠᱩᱥᱤ ᱞᱮᱱᱟ, ᱚᱱᱟ ᱯᱷᱤᱴ ᱩᱛᱟᱹᱨ ᱮᱱᱟ ᱡᱮ ᱛᱮᱦᱮᱧ ᱦᱟᱹᱵᱤᱡ ᱠᱚᱢᱟ ᱨᱮᱜᱮ ᱢᱮᱱᱟᱭᱟ᱾ ᱠᱚᱢᱟ ᱨᱮᱜᱮ? ᱟᱨ ᱵᱟᱭ ᱪᱮᱛᱟ᱾ ᱢᱟᱱᱮ ᱠᱚᱢᱟ ᱨᱮᱜᱮ ᱯᱷᱩᱞ ᱥᱴᱚᱯ ᱟᱹᱣᱨᱤ ᱧᱩᱨᱟᱭᱟ᱾ ᱱᱤᱛ ᱡᱩᱫᱤ ᱫᱷᱟᱹᱨᱤᱡ ᱪᱤᱞᱤ ᱠᱚᱲᱟ ᱦᱚᱸ ᱟᱨ ᱵᱟᱠᱚ ᱠᱩᱥᱤᱭᱟᱹᱧ ᱠᱟᱱᱟ᱾ ᱚᱱᱟ ᱠᱟᱛᱷᱟ ᱠᱚ ᱟᱸᱡᱚᱢ ᱠᱟᱜᱼᱟ, ᱠᱚᱢᱟᱭ ᱪᱟᱞᱟᱣ ᱟᱠᱟᱱᱟ᱾ ᱡᱩᱫᱤ ᱩᱱᱤ ᱯᱷᱩᱞ ᱥᱴᱚᱯ ᱞᱟᱜᱟᱣᱟᱭᱟ, ᱛᱚᱵᱮ ᱫᱚ ᱟᱨ ᱡᱤᱵᱚᱱ ᱨᱮ ᱟᱫᱚ ᱟᱢ ᱫᱚ ᱡᱟᱶᱟᱭ ᱦᱚᱸ ᱵᱟᱢ ᱡᱟᱶᱟᱭ᱾ ᱟᱫᱚ? ᱢᱮᱱᱠᱷᱟᱱ ᱧᱮᱞ ᱛᱮᱫᱚ ᱟᱹᱰᱤ ᱡᱷᱟᱠᱟᱥ ᱮᱢ ᱧᱮᱞᱚᱜ ᱠᱟᱱᱟ ᱥᱟᱸᱜᱟᱛ, ᱵᱩᱡᱷᱟᱹᱣ᱾ ᱢᱤᱫᱴᱟᱝ ᱞᱟᱝ ᱠᱟᱹᱢᱤᱭᱟ, ᱡᱟᱦᱟᱱᱟᱜ ᱜᱮᱢ ᱞᱟᱹᱭ ᱠᱮᱫ᱾ ᱪᱮᱫ ᱞᱟᱝ ᱠᱟᱹᱢᱤᱭᱟ? ᱢᱤᱫᱴᱟᱝ ᱞᱟᱝ ᱠᱟᱹᱢᱤᱭᱟ᱾ ᱪᱮᱫ? ᱤᱫᱤ ᱢᱤᱧ, ᱤᱫᱤ ᱢᱤᱧ᱾ ᱥᱟᱹᱨᱤ? ᱪᱚᱞᱚ ᱛᱚᱵᱮ᱾ ᱦᱟᱯᱮ, ᱚᱱᱠᱟ ᱫᱚ ᱵᱟᱝ᱾ ᱛᱤᱱᱟᱹᱜ ᱴᱟᱠᱟᱢ ᱫᱚᱦᱚ ᱠᱟᱜᱼᱟ? ᱴᱟᱠᱟ? ᱦᱳᱭ᱾ ᱵᱟᱹᱱᱩᱜ ᱛᱤᱧᱟᱹ ᱤᱧ ᱫᱚ ᱟᱢ ᱴᱟᱠᱟ᱾ ᱵᱟᱵᱟ ᱢᱮᱛᱟᱭ ᱢᱮ, ᱦᱮᱸ? ᱢᱤᱫᱴᱟᱝ ᱜᱟᱱ ᱵᱟᱹᱫᱽ ᱟᱹᱠᱷᱨᱤᱧ ᱦᱚᱪᱚ ᱠᱚᱢ, ᱦᱮᱸ? ᱵᱟᱹᱫᱽ? ᱟᱞᱮᱭᱟᱜ ᱢᱟ ᱵᱟᱹᱫᱽ ᱜᱮ ᱵᱟᱹᱱᱩᱜ ᱛᱟᱞᱮᱭᱟ᱾ ᱡᱟᱦᱟᱱᱟᱜ ᱠᱚᱜᱮ ᱚᱲᱟᱜ ᱠᱚ ᱵᱚᱱᱫᱷᱚᱠ ᱢᱮ, 50,000 ᱜᱟᱱ ᱴᱟᱠᱟ ᱡᱚᱜᱟᱲ ᱢᱮ, ᱦᱮᱸ? ᱱᱚᱜᱼᱚᱭ ᱱᱚᱣᱟ ᱡᱮ ᱱᱤᱥᱩᱣᱟᱹ ᱡᱟᱦᱟᱸ ᱨᱮ ᱵᱟᱝ ᱚᱢᱚᱱ ᱟᱠᱟᱱ, ᱱᱚᱣᱟ ᱫᱚ ᱱᱚᱝᱠᱟ ᱠᱟᱛᱮᱧ ᱜᱚᱦᱚᱲ ᱪᱷᱟᱲᱟᱣ ᱜᱚᱫ ᱠᱟᱜᱼᱟ, ᱦᱮᱸ? ᱡᱩᱞᱩᱯ ᱜᱚᱫ ᱠᱟᱜᱼᱟᱹᱧ, ᱵᱟᱠᱷᱟᱡ ᱫᱚᱧ ᱪᱮᱫᱟᱜ? ᱢᱟᱭᱟᱢᱚᱜ ᱛᱤᱧᱟ ᱥᱮ? ᱚᱱᱟ ᱫᱚ ᱰᱟᱠᱛᱚᱨ ᱥᱟᱞᱟᱜ ᱞᱟᱝ ᱨᱚᱯᱚᱲᱟ᱾ ᱵᱩᱡᱷᱟᱹᱣ? ᱵᱟᱝᱟ, ᱵᱟᱝ ᱦᱟᱹᱥᱩᱣᱟ᱾ ᱵᱟᱝ ᱦᱟᱹᱥᱩᱣᱟ, ᱚᱱᱟ ᱪᱮᱛᱟᱱ ᱪᱮᱛᱟᱱ ᱛᱮᱠᱚ ᱚᱪᱚᱜ ᱛᱟᱢ ᱛᱮ ᱱᱚᱰᱮ ᱯᱞᱟᱥᱴᱤᱠ ᱨᱮᱱᱟᱜ ᱠᱚ ᱞᱟᱜᱟᱣᱟ᱾ ᱥᱚᱨᱡᱚᱨᱤ ᱠᱚ ᱢᱮᱛᱟᱜᱼᱟ, ᱵᱩᱡᱷᱟᱹᱣ? ᱯᱞᱟᱥᱴᱤᱠ ᱥᱚᱨᱡᱚᱨᱤ ᱱᱚᱰᱮ ᱞᱟᱝ ᱞᱟᱜᱟᱣᱟ᱾ ᱥᱟᱹᱨᱤ? ᱱᱚᱣᱟ ᱦᱚᱸ ᱪᱟᱵᱟᱜ ᱜᱮᱭᱟ? ᱪᱟᱵᱟᱜᱼᱟ, ᱯᱩᱨᱟᱹ, ᱯᱩᱨᱟᱹ ᱯᱷᱟᱭᱤᱱᱮᱢ ᱧᱮᱞᱚᱜᱼᱟ, ᱛᱟᱨᱯᱚᱨᱮᱧ ᱦᱤᱨᱳᱭᱤᱱ ᱜᱚᱫ ᱠᱟᱢᱟ᱾ ᱦᱤᱨᱳᱭᱤᱱ? ᱮ ᱵᱟᱯ ᱨᱮ, ᱱᱚᱣᱟ ᱢᱟ ᱟᱹᱰᱤ ᱢᱟᱨᱟᱝ ᱠᱩᱠᱢᱩ ᱛᱟᱦᱮᱸ ᱠᱟᱱ ᱛᱤᱧᱟ᱾ ᱢᱮᱱᱠᱷᱟᱱ ᱱᱚᱣᱟ ᱱᱤᱥᱩᱣᱟᱹ ᱠᱷᱟᱹᱛᱤᱨ ᱤᱧ ᱢᱟ ᱪᱮᱫ ᱦᱚᱸ ᱵᱟᱹᱧ ᱫᱟᱲᱮᱭᱟᱜ ᱱᱤᱥᱩᱣᱟᱹ ᱛᱮᱫᱚ ᱜᱟᱱᱚᱜᱼᱟ, ᱤᱧ ᱦᱤᱨᱳᱭᱤᱱ ᱦᱩᱭᱟᱹᱧᱟ, ᱟᱢ ᱦᱤᱨᱳ ᱦᱩᱭᱟᱢ᱾ ᱵᱩᱡᱷᱟᱹᱣ? ᱚᱱᱠᱟ ᱫᱚ ᱪᱤᱠᱟᱹ ᱜᱟᱱᱚᱜᱼᱟ? ᱛᱚᱵᱮ ᱴᱷᱤᱠ ᱜᱮᱭᱟ, ᱦᱤᱨᱳᱭᱤᱱ ᱢᱮᱭᱟ᱾ ᱥᱮᱱᱚᱜ ᱟᱞᱟᱝ, ᱥᱮᱱᱚᱜ ᱟᱞᱟᱝ, ᱤᱫᱤ ᱦᱚᱧ ᱤᱫᱤ ᱢᱮᱭᱟ᱾ ᱟᱫᱚ ᱤᱱᱟᱹ ᱠᱷᱟᱱ ᱫᱚ ᱥᱤᱸᱜᱟᱹᱲ ᱵᱮᱲᱟ ᱥᱩᱢᱩᱝ ᱫᱚ ᱟᱫᱚ ᱵᱟᱞᱟᱝ ᱧᱮᱯᱮᱞᱟ, ᱥᱮᱛᱟᱜ ᱵᱮᱲᱟ ᱦᱚᱸ, ᱛᱤᱠᱤᱱ ᱵᱮᱲᱟ ᱦᱚᱸ, ᱧᱤᱫᱟᱹ ᱵᱮᱲᱟ ᱦᱚᱸ, ᱛᱟᱨᱟᱥᱤᱧ ᱵᱮᱲᱟ ᱦᱚᱸ ᱟᱫᱚ ᱞᱟᱝ ᱧᱮᱯᱮᱞᱟ᱾ ᱦᱳᱭ, ᱦᱳᱭ᱾ ᱥᱮ ᱪᱮᱫ? ᱟᱨ ᱟᱫᱚ ᱪᱤᱞᱤ ᱦᱚᱸ ᱵᱟᱠᱚ ᱠᱚᱢᱮᱱᱴ ᱫᱟᱲᱮᱭᱟᱹᱧᱟ᱾ ᱩᱦᱩᱸ, ᱵᱟᱠᱚ ᱢᱮᱱ ᱫᱟᱲᱮᱭᱟᱜᱼᱟ᱾ ᱟᱨ ᱟᱢ ᱦᱚᱸ ᱛᱤᱥ ᱦᱚᱸ ᱟᱫᱚ ᱵᱟᱢ ᱢᱤᱛᱟᱹᱧᱟ ᱡᱮ ᱦᱤᱡᱩᱜ ᱢᱮ ᱧᱮᱯᱮᱞᱚᱜ ᱥᱤᱸᱜᱟᱹᱲ ᱵᱮᱲᱟ᱾